ᱵᱚᱱᱫᱳᱵᱚᱥᱛ ᱞᱟᱹᱜᱩᱭ ᱠᱟᱱ ᱫᱚ ᱤᱥᱴ ᱤᱱᱰᱤᱭᱟ ᱠᱳᱢᱯᱟᱱᱤ, ᱱᱚᱣᱟ ᱡᱟᱦᱟᱸ ᱫᱟᱢᱤᱱᱤ ᱠᱳᱦᱚ ᱥᱮ ᱪᱷᱳᱴᱱᱟᱜᱽᱯᱩᱨ ᱢᱟᱞᱵᱷᱩᱢᱤ ᱚᱧᱪᱚᱞ, ᱱᱚᱣᱟ ᱠᱚᱨᱮ ᱦᱚᱸ ᱚᱱᱟ ᱟᱭᱤᱱ ᱡᱟᱹᱨᱤᱭᱮᱱᱟ᱾ ᱫᱤᱭᱮ ᱟᱵᱚ ᱠᱚ ᱨᱮᱡ ᱠᱮᱫ ᱵᱚᱱᱟ, ᱡᱚᱢᱤᱫᱟᱨ ᱠᱚ ᱦᱮᱡ ᱮᱱᱟ, ᱢᱚᱦᱟᱡᱚᱱ ᱠᱚ ᱦᱮᱡ ᱮᱱᱟ᱾ ᱡᱚᱢᱤᱫᱟᱨ, ᱢᱚᱦᱟᱡᱚᱱ, ᱤᱝᱨᱮᱡᱽ ᱢᱮᱥᱟ ᱠᱟᱛᱮ ᱟᱵᱚ ᱪᱮᱛᱟᱱ ᱨᱮ ᱱᱟᱦᱟᱪᱟᱨ, ᱥᱳᱥᱚᱱ, ᱨᱚᱰᱚᱡ ᱠᱚ ᱮᱦᱚᱵ ᱠᱮᱫᱟ᱾ ᱟᱵᱚᱣᱟᱜ ᱮᱞᱟᱠᱟ ᱨᱮ ᱡᱟᱦᱟᱸ ᱫᱷᱤᱨᱤ ᱢᱮᱱᱟᱜᱼᱟ, ᱟᱵᱚᱣᱟᱜ ᱮᱞᱟᱠᱟ ᱨᱮ ᱡᱟᱦᱟᱸ ᱠᱚᱭᱞᱟ ᱢᱮᱱᱟᱜᱼᱟ, ᱱᱚᱣᱟ ᱫᱷᱤᱨᱤ ᱠᱚᱭᱞᱟ ᱩᱛᱛᱳᱞᱚᱱ ᱞᱟᱹᱜᱤᱫ ᱥᱮ ᱱᱚᱣᱟ ᱥᱚᱝᱜᱨᱚᱦᱚ ᱞᱟᱹᱜᱤᱫ ᱩᱱ ᱥᱚᱢᱚᱭ ᱨᱮᱞ ᱞᱟᱭᱤᱱ ᱠᱟᱹᱢᱤ ᱮᱦᱚᱵ ᱞᱮᱱᱟ᱾ ᱚᱱᱟ ᱨᱮᱞ ᱞᱟᱭᱤᱱ ᱠᱟᱹᱢᱤ ᱚᱠᱚᱭ ᱠᱚ ᱞᱟᱜᱟᱣ ᱞᱮᱫ ᱠᱚᱣᱟ? ᱟᱵᱚᱨᱮᱱ ᱥᱟᱱᱛᱟᱲ ᱠᱚ ᱠᱚ ᱞᱟᱜᱟᱣ ᱞᱮᱫ ᱠᱚᱣᱟ ᱥᱮ ᱟᱵᱚ ᱟᱹᱫᱤᱵᱟᱹᱥᱤ ᱠᱚ ᱞᱟᱜᱟᱣ ᱞᱮᱫ ᱵᱚᱱᱟ ᱚᱱᱟ ᱠᱟᱹᱢᱤ ᱨᱮ᱾ ᱠᱟᱹᱢᱤ ᱥᱚᱢᱚᱭ ᱪᱤᱠᱟᱹᱜ ᱛᱟᱦᱮᱸᱫ? ᱟᱵᱚ ᱪᱮᱛᱟᱱ ᱨᱮ ᱱᱟᱦᱟᱪᱟᱨ ᱚᱛᱛᱟᱪᱟᱨ ᱪᱟᱞᱟᱜ ᱛᱟᱦᱮᱸᱫ, ᱠᱚᱢ ᱯᱚᱭᱥᱟ ᱛᱮᱠᱚ ᱠᱟᱹᱢᱤ ᱦᱚᱪᱚ ᱵᱚᱱ ᱠᱟᱱ ᱛᱟᱦᱮᱸᱫ᱾ ᱥᱟᱶᱛᱮ ᱡᱟᱦᱟᱸ ᱮᱞᱟᱠᱟ ᱨᱮ ᱨᱮᱞ ᱞᱟᱭᱤᱱ ᱦᱩᱭᱱᱟ, ᱚᱱᱟ ᱠᱚᱫᱚ ᱟᱵᱚ ᱟᱹᱫᱤᱵᱟᱹᱥᱤᱭᱟᱜ ᱡᱟᱭᱜᱟ ᱜᱮ ᱛᱟᱦᱮᱸ ᱠᱟᱱᱟ᱾ ᱟᱵᱚ ᱟᱹᱫᱤᱵᱟᱹᱥᱤᱭᱟᱜ ᱡᱟᱭᱜᱟ ᱨᱮ ᱨᱮᱡ ᱠᱟᱛᱮ ᱚᱱᱟ ᱠᱚ ᱨᱮᱞ ᱞᱟᱭᱤᱱ ᱠᱚ ᱮᱦᱚᱵ ᱞᱮᱫᱟ, ᱠᱚᱭᱞᱟ ᱠᱷᱟᱫᱟᱱ ᱠᱚ ᱛᱮᱭᱟᱨ ᱞᱮᱫᱟ, ᱫᱷᱤᱨᱤ ᱠᱷᱟᱫᱟᱱ ᱠᱚ ᱛᱮᱭᱟᱨ ᱞᱮᱫᱟ᱾ ᱚᱱᱟ ᱵᱤᱨᱩᱫᱽ ᱨᱮ, ᱡᱚᱢᱤᱫᱟᱨᱟᱜ ᱚᱛᱛᱟᱪᱟᱨ ᱵᱤᱨᱩᱫᱽ ᱨᱮ, ᱢᱚᱦᱟᱡᱚᱱᱟᱜ ᱥᱳᱥᱚᱱ ᱵᱤᱨᱩᱫᱽ ᱨᱮ ᱟᱵᱚᱨᱮᱱ ᱩᱱ ᱥᱚᱢᱚᱭ ᱥᱤᱫᱩ ᱠᱟᱹᱱᱦᱩ ᱜᱟᱨᱡᱟᱣ ᱞᱮᱱᱟ ᱠᱤᱱ᱾ ᱟᱹᱠᱤᱱ ᱠᱤᱱ ᱩᱭᱦᱟᱹᱨ ᱞᱮᱫᱟ ᱡᱮ ᱟᱵᱚᱣᱟᱜ ᱫᱚ ᱮᱠᱢᱟᱛᱨᱚ ᱱᱚᱣᱟ ᱥᱳᱥᱚᱱ ᱱᱟᱦᱟᱪᱟᱨ ᱠᱷᱚᱱᱟᱜ ᱵᱟᱧᱪᱟᱣ ᱞᱟᱹᱜᱤᱫ ᱢᱤᱫᱴᱟᱝ ᱜᱮ ᱚᱛ ᱰᱟᱦᱟᱨ ᱠᱟᱱᱟ, ᱚᱱᱟ ᱫᱚ ᱞᱟᱹᱲᱦᱟᱹᱭ ᱦᱩᱭᱩᱜ ᱛᱟᱵᱚᱱᱟ᱾ 1855 ᱥᱟᱞ ᱨᱮ 30 ᱡᱩᱱ ᱥᱟᱨᱡᱚᱢ ᱜᱤᱨᱟᱹ ᱛᱟᱞᱟᱛᱮ ᱦᱟᱡᱟᱨ ᱦᱟᱡᱟᱨ ᱥᱟᱱᱛᱟᱲ ᱠᱚ ᱥᱮᱴᱮᱨ ᱞᱮᱱᱟ ᱵᱷᱟᱜᱽᱱᱟᱰᱤᱦᱤ ᱟᱹᱛᱩ ᱨᱮ᱾ ᱡᱮ ᱠᱤᱨᱤᱭᱟᱹ ᱠᱚ ᱮᱛᱚᱦᱚᱵ ᱞᱮᱫᱟ ᱡᱮ ᱟᱵᱚ ᱫᱚ ᱱᱚᱣᱟ ᱵᱤᱨᱩᱫᱽ ᱨᱮ ᱞᱟᱹᱲᱦᱟᱹᱭ ᱟᱱᱫᱳᱞᱚᱱ ᱮᱛᱚᱦᱚᱵ ᱦᱩᱭᱩᱜ ᱛᱟᱵᱚᱱᱟ, ᱮᱪᱷᱟᱲᱟ ᱟᱵᱚᱣᱟᱜ ᱠᱳᱱᱳ ᱨᱟᱥᱛᱟ ᱜᱮ ᱵᱟᱹᱱᱩᱜ ᱟᱹᱱᱤᱡ᱾ ᱩᱱᱨᱮ ᱟᱨ ᱢᱤᱫᱴᱟᱝ ᱠᱟᱛᱷᱟ ᱠᱚ ᱩᱭᱦᱟᱹᱨ ᱧᱟᱢ ᱞᱮᱫᱟ ᱡᱮ ᱯᱳᱭᱞᱳ ᱫᱚ ᱟᱵᱚᱣᱟᱜ ᱡᱮ ᱞᱟᱹᱲᱦᱟᱹᱭ ᱥᱮᱱ ᱫᱚ ᱵᱟᱵᱚ ᱪᱟᱞᱟᱜᱼᱟ, ᱟᱵᱚᱭᱤᱡ ᱡᱟᱦᱟᱸ ᱱᱚᱰᱮ ᱵᱟᱝᱞᱟ ᱨᱮᱥᱤᱰᱮᱱᱥ ᱨᱮ ᱡᱟᱦᱟᱸᱭ ᱢᱮᱱᱟᱭᱟ, ᱩᱱᱤ ᱴᱷᱮᱱ ᱟᱵᱚᱣᱟᱜ ᱫᱩᱠ ᱦᱟᱨᱠᱮᱛ ᱠᱟᱛᱷᱟ ᱵᱚᱱ ᱱᱮᱦᱚᱨᱟ, ᱥᱚᱫᱚᱨᱟᱵᱚᱱ᱾ ᱤᱱᱟᱹᱛᱮ ᱩᱱ ᱥᱚᱢᱚᱭ ᱵᱷᱟᱜᱽᱱᱟᱰᱤ ᱠᱷᱚᱱ 30 ᱡᱩᱱ ᱠᱳᱞᱠᱟᱛᱟ ᱞᱟᱹᱜᱤᱫ, ᱠᱳᱞᱠᱟᱛᱟ ᱚᱵᱷᱤᱡᱟᱱ ᱠᱚ ᱮᱦᱚᱵ ᱞᱮᱫᱟ ᱛᱟᱲᱟᱢ ᱛᱮ᱾ ᱠᱳᱞᱠᱟᱛᱟ ᱨᱮ ᱥᱮᱴᱮᱨ ᱠᱟᱛᱮ ᱩᱱ ᱥᱚᱢᱚᱭ ᱡᱟᱦᱟᱸᱭ ᱤᱝᱨᱮᱡᱽ ᱥᱚᱨᱠᱟᱨ ᱨᱮᱱ ᱡᱟᱦᱟᱸᱭ ᱛᱟᱦᱮᱸ ᱠᱟᱱᱟ, ᱩᱱᱤ ᱴᱷᱮᱱ ᱟᱠᱚᱣᱟᱜ ᱨᱮᱸᱜᱮᱡ, ᱟᱠᱚᱣᱟᱜ ᱛᱮᱛᱟᱝ, ᱟᱠᱚᱣᱟᱜ ᱦᱟᱨᱠᱮᱛ ᱠᱟᱛᱷᱟ ᱠᱚ ᱱᱮᱦᱚᱨ ᱞᱮᱫᱟ᱾ ᱢᱮᱱᱠᱷᱟᱱ ᱠᱳᱱᱳ ᱥᱩᱨᱟᱦᱟ ᱵᱟᱝ ᱧᱟᱢ ᱞᱮᱱᱟ᱾ ᱠᱷᱟᱱ ᱪᱤᱠᱟᱹᱭᱮᱱᱟ? ᱢᱤᱫᱴᱟᱝ ᱜᱮᱠᱚ ᱩᱭᱦᱟᱹᱨ ᱧᱟᱢ ᱠᱮᱫᱟ ᱡᱮ ᱟᱞᱮ ᱫᱚ ᱵᱟᱧᱪᱟᱣ ᱦᱩᱭᱩᱜ ᱠᱷᱟᱱ ᱫᱚ ᱱᱩᱠᱩ ᱢᱚᱦᱟᱡᱚᱱ ᱵᱤᱨᱩᱫᱽ ᱨᱮ, ᱤᱝᱨᱮᱡᱽ ᱥᱚᱨᱠᱟᱨ ᱵᱤᱨᱩᱫᱽ ᱨᱮ ᱟᱨ ᱡᱚᱢᱤᱫᱟᱨ ᱵᱤᱨᱩᱫᱽ ᱨᱮ ᱞᱟᱹᱲᱦᱟᱹᱭ ᱮᱦᱚᱵ ᱦᱩᱭᱩᱜᱼᱟ᱾ 1855 ᱥᱟᱞ ᱨᱮᱱᱟᱜ 7 ᱡᱩᱞᱟᱭ ᱥᱚᱨᱟᱥᱚᱨᱤ ᱵᱨᱤᱴᱤᱥ ᱥᱚᱨᱠᱟᱨ ᱵᱤᱨᱩᱫᱽ ᱨᱮ, ᱢᱚᱦᱟᱡᱚᱱ ᱟᱨ ᱤᱝᱨᱮᱡᱽ ᱟᱨ ᱡᱚᱢᱤᱫᱟᱨ ᱵᱤᱨᱩᱫᱽ ᱨᱮ ᱥᱟᱱᱛᱟᱲ ᱠᱚ ᱞᱟᱹᱲᱦᱟᱹᱭ ᱠᱚ ᱮᱦᱚᱵ ᱞᱮᱫᱟ᱾ ᱮᱵᱚᱝ ᱩᱱ ᱥᱚᱢᱚᱭ ᱢᱚᱦᱮᱥ ᱫᱟᱨᱚᱜᱟ ᱧᱩᱛᱩᱢᱟᱱ ᱢᱤᱫ ᱫᱟᱨᱚᱜᱟ, ᱡᱟᱦᱟᱸᱭ ᱫᱚ ᱟᱵᱚ ᱪᱮᱛᱟᱱ ᱨᱮ ᱱᱟᱦᱟᱪᱟᱨ ᱮ ᱪᱟᱞᱟᱣ ᱛᱟᱦᱮᱸᱫ, ᱛᱤᱨᱞᱟᱹ ᱪᱮᱛᱟᱱ ᱨᱮ ᱱᱟᱦᱟᱪᱟᱨ ᱮ ᱪᱟᱞᱟᱣ ᱛᱟᱦᱮᱸᱫ, ᱢᱚᱦᱟᱡᱚᱱ ᱡᱟᱦᱟᱸᱭ ᱟᱵᱚ ᱠᱚ ᱥᱳᱥᱚᱱ ᱵᱚᱱ ᱛᱟᱦᱮᱸᱫ, ᱟᱵᱚᱨᱮᱱ ᱟᱭᱳ ᱠᱚᱣᱟᱜ ᱫᱷᱚᱨᱚᱢ ᱵᱷᱚᱨᱚᱢ ᱠᱚ ᱞᱩᱴᱟᱹᱣ ᱛᱟᱦᱮᱸᱫ, ᱩᱱᱠᱩ ᱵᱤᱨᱩᱫᱽ ᱨᱮ ᱡᱟᱦᱟᱸᱭ ᱥᱚᱦᱚᱫ ᱮᱢ ᱞᱮᱫᱟᱭ, ᱥᱚᱯᱚᱦᱚᱫ ᱮᱢ ᱞᱮᱫᱟᱭ ᱢᱚᱦᱮᱥ ᱫᱟᱨᱚᱜᱟ, ᱤᱱ ᱦᱤᱞᱳᱜ ᱢᱚᱦᱮᱥ ᱫᱟᱨᱚᱜᱟ ᱠᱚ ᱜᱚᱡ ᱞᱮᱫᱮᱭᱟ᱾ ᱥᱟᱶᱛᱮ ᱟᱨᱚ ᱯᱩᱞᱤᱥ ᱚᱯᱷᱤᱥᱟᱨ, ᱤᱝᱨᱮᱡᱽ ᱥᱟᱦᱮᱵ ᱠᱚᱠᱚ ᱜᱚᱡ ᱞᱮᱫ ᱠᱚᱣᱟ, ᱢᱚᱦᱟᱡᱚᱱᱟᱜ ᱚᱲᱟᱜ ᱠᱚ ᱟᱛᱟᱨ ᱞᱮᱫᱟ, ᱡᱚᱢᱤᱫᱟᱨ ᱠᱚ ᱩᱛᱠᱷᱟᱛ ᱞᱮᱫ ᱠᱚᱣᱟ᱾ ᱱᱚᱝᱠᱟᱛᱮ ᱡᱚᱠᱷᱚᱱ ᱵᱷᱟᱜᱽᱱᱟᱰᱤ ᱥᱚᱦᱚ ᱪᱷᱳᱴᱱᱟᱜᱽᱯᱩᱨ ᱢᱟᱞᱵᱷᱩᱢᱤ ᱚᱧᱪᱚᱞ, ᱯᱟᱠᱩᱲ, ᱟᱨᱚ ᱨᱟᱡᱽ, ᱚᱱᱠᱟᱜᱮ ᱟᱨᱚ ᱮᱢᱟᱱ ᱡᱟᱭᱜᱟ ᱠᱚᱨᱮ ᱵᱤᱨᱵᱷᱩᱢ ᱫᱷᱟᱹᱵᱤᱡ ᱡᱚᱠᱷᱚᱱ ᱦᱩᱞ ᱪᱟᱨᱪᱟᱣ ᱮᱱᱟ, ᱯᱨᱚᱥᱟᱨ ᱮᱱᱟ, ᱩᱱᱨᱮ ᱵᱨᱤᱴᱤᱥ ᱥᱚᱨᱠᱟᱨ ᱩᱭᱦᱟᱹᱨ ᱵᱷᱟᱵᱽᱱᱟ ᱠᱮᱫᱟᱭ ᱡᱮ ᱱᱩᱠᱩ ᱫᱚ ᱪᱤᱠᱟᱹ ᱞᱮᱠᱟᱛᱮ ᱫᱚᱢᱚᱱ ᱠᱚ ᱦᱩᱭᱩᱜᱼᱟ᱾ ᱥᱮᱱᱟᱵᱟᱦᱤᱱᱤ ᱱᱤᱨᱫᱮᱥ ᱟᱫ ᱠᱚᱣᱟ ᱠᱚ, ᱵᱨᱤᱴᱤᱥ ᱥᱚᱨᱠᱟᱨ ᱥᱮᱱᱟᱵᱟᱦᱤᱱᱤ ᱠᱚ ᱱᱤᱨᱫᱮᱥ ᱠᱮᱫ ᱠᱚᱣᱟ ᱡᱮ ᱱᱩᱠᱩ ᱥᱟᱱᱛᱟᱲ ᱜᱚᱡ ᱞᱟᱹᱜᱤᱫ, ᱥᱟᱱᱛᱟᱲᱟᱜ ᱱᱚᱣᱟ ᱦᱩᱞ ᱫᱚᱢᱚᱱ ᱞᱟᱹᱜᱤᱫ ᱥᱮᱱᱟᱵᱟᱦᱤᱱᱤ ᱯᱨᱚᱭᱳᱜᱽ ᱠᱚ ᱦᱩᱭᱩᱜᱼᱟ᱾ ᱥᱮᱱᱟᱵᱟᱦᱤᱱᱤ ᱢᱚᱬᱮ ᱛᱩᱨᱩᱭ ᱜᱚᱴᱟᱝ ᱥᱮᱱᱟᱵᱟᱦᱤᱱᱤ ᱨᱮᱡᱤᱢᱮᱱᱴ ᱛᱟᱦᱮᱸ ᱠᱟᱱᱟ᱾ ᱚᱱᱟ ᱨᱮᱡᱤᱢᱮᱱᱴ ᱨᱮᱱ ᱡᱟᱦᱟᱸ ᱥᱮᱱᱟ ᱠᱚᱠᱚ ᱛᱟᱦᱮᱸ ᱠᱟᱱᱟ, ᱟᱵᱚ ᱠᱚ ᱪᱮᱛᱟᱱ ᱨᱮ ᱱᱤᱨᱢᱚᱢ ᱚᱛᱛᱟᱪᱟᱨ ᱥᱮ ᱟᱹᱰᱤ ᱡᱳᱨ ᱡᱩᱞᱩᱢ ᱠᱚ ᱪᱟᱞᱟᱣ ᱞᱮᱫᱟ᱾ ᱟᱵᱚᱨᱮᱱ ᱠᱩᱲᱤ ᱦᱚᱯᱚᱱ ᱠᱚ ᱟᱠᱚᱣᱟᱜ ᱫᱷᱚᱨᱚᱢ ᱵᱷᱚᱨᱚᱢ ᱠᱚ ᱞᱩᱴᱟᱹᱣ ᱞᱮᱫᱟ᱾ ᱡᱟᱦᱟᱸ ᱨᱮᱜᱮ ᱠᱚ ᱧᱟᱢ ᱞᱮᱫ ᱵᱚᱱᱟ, ᱩᱱ ᱨᱮᱜᱮ ᱠᱚ ᱜᱩᱞᱤ ᱞᱮᱫ ᱵᱚᱱᱟ᱾ ᱥᱟᱶᱛᱮ ᱩᱱ ᱥᱚᱢᱚᱭ ᱢᱚᱦᱟᱡᱚᱱ ᱠᱚ, ᱡᱚᱢᱤᱫᱟᱨ ᱠᱚ, ᱮᱢᱚᱱᱠᱤ ᱵᱟᱝᱞᱟᱨ ᱡᱟᱦᱟᱸ ᱱᱚᱵᱟᱵ ᱮ ᱛᱟᱦᱮᱸ ᱠᱟᱱᱟ, ᱢᱩᱨᱥᱤᱫᱟᱵᱟᱫᱽ ᱨᱮᱱ ᱱᱚᱵᱟᱵ, ᱩᱱᱤ ᱱᱚᱵᱟᱵ ᱵᱟᱝᱢᱟ ᱟᱵᱚ ᱫᱚᱢᱚᱱ ᱞᱟᱹᱜᱤᱫ ᱟᱡ ᱨᱮᱱ ᱡᱟᱦᱟᱸ ᱦᱟᱹᱛᱤ ᱠᱚ ᱛᱟᱦᱮᱸ ᱠᱟᱱᱟ, ᱥᱮ ᱦᱟᱹᱛᱤ ᱟᱛᱮ ᱠᱚ ᱟᱵᱚ ᱠᱚ ᱞᱮᱵᱮᱫ ᱜᱚᱡ ᱦᱚᱪᱚ ᱞᱮᱫ ᱵᱚᱱᱟ᱾ ᱟᱵᱚᱣᱟᱜ ᱚᱲᱟᱜ ᱫᱩᱣᱟᱹᱨ ᱨᱮ ᱥᱮᱸᱜᱮᱞ ᱠᱚ ᱫᱷᱚᱨᱟᱣ ᱞᱮᱫᱟ᱾ ᱱᱚᱝᱠᱟ ᱠᱟᱛᱮ ᱟᱵᱚᱣᱟᱜ ᱦᱩᱞ ᱠᱚ ᱵᱚᱱᱫᱚ ᱞᱮᱫᱟ᱾ ᱟᱵᱚᱨᱮᱱ 15,000 ᱠᱷᱚᱱᱟᱜ 25,000 ᱥᱟᱱᱛᱟᱲ ᱚᱱᱟ ᱦᱩᱞ ᱨᱮᱠᱚ ᱜᱚᱡ ᱞᱮᱱᱟ, ᱥᱚᱦᱤᱫ ᱞᱮᱱᱟ ᱠᱚ, ᱟᱠᱚᱣᱟᱜ ᱡᱤᱣᱤ ᱠᱚ ᱟᱞᱟᱭ ᱞᱮᱫᱟ ᱟᱵᱚᱣᱟᱜ ᱱᱚᱣᱟ ᱫᱤᱥᱚᱢ ᱞᱟᱹᱜᱤᱫ, ᱟᱵᱚᱣᱟᱜ ᱱᱚᱣᱟ ᱥᱳᱥᱳᱱ, ᱱᱚᱣᱟ ᱨᱚᱰᱚᱡ, ᱱᱚᱣᱟ ᱦᱟᱨᱠᱮᱛ ᱠᱷᱚᱱᱟᱜ ᱥᱟᱦᱟ ᱞᱟᱹᱜᱤᱫ᱾ ᱱᱤᱝᱠᱟᱹ ᱠᱟᱛᱮ ᱩᱱ ᱥᱚᱢᱚᱭ ᱟᱨ ᱪᱤᱠᱟᱹ ᱞᱮᱫᱟᱭ, ᱟᱵᱚ ᱠᱚ ᱢᱚᱫᱽᱫᱷᱮ ᱨᱮ ᱵᱷᱮᱯᱮᱜᱮᱫ ᱥᱨᱤᱥᱴᱤ ᱞᱮᱫᱟᱭ, ᱟᱵᱚ ᱡᱟᱛᱮ ᱡᱩᱢᱤᱫ ᱟᱞᱚᱵᱚᱱ ᱛᱟᱦᱮᱱ ᱢᱟ᱾ ᱟᱵᱚ ᱠᱚ ᱢᱚᱫᱽᱫᱷᱮ ᱨᱮ ᱪᱚᱠᱨᱟᱱᱛᱚ ᱞᱮᱫᱟ ᱵᱨᱤᱴᱤᱥ ᱥᱚᱨᱠᱟᱨ, ᱡᱟᱦᱟᱸᱭ ᱠᱚ ᱩᱱ ᱥᱚᱢᱚᱭ ᱦᱩᱞ ᱨᱮᱠᱚ ᱛᱟᱦᱮᱸ ᱠᱟᱱᱟ, ᱟᱵᱚᱣᱟᱜ ᱟᱱᱫᱳᱞᱚᱱ ᱨᱮ ᱱᱮᱛᱨᱤᱛᱛᱚ ᱠᱚ ᱮᱢ ᱞᱮᱫᱟ ᱥᱤᱫᱩ ᱠᱟᱹᱱᱦᱩ, ᱪᱟᱸᱫᱽ ᱵᱷᱳᱭᱨᱳᱵ, ᱯᱷᱩᱞᱳ ᱡᱷᱟᱱᱳ, ᱱᱩᱠᱩ ᱠᱚ ᱥᱟᱵ ᱞᱟᱹᱜᱤᱫ ᱵᱨᱤᱴᱤᱥ ᱥᱚᱨᱠᱟᱨ ᱯᱟᱦᱴᱟ ᱠᱷᱚᱱ ᱩᱱ ᱥᱚᱢᱚᱭᱟᱜ ᱦᱤᱥᱟᱹᱵ ᱛᱮ 10,000 ᱴᱟᱠᱟ ᱯᱩᱨᱚᱥᱠᱟᱨ ᱜᱷᱳᱥᱚᱱᱟ ᱛᱟᱦᱮᱸ ᱠᱟᱱᱟ᱾ ᱥᱤᱫᱩ ᱢᱩᱨᱢᱩ, ᱠᱟᱹᱱᱦᱩ ᱢᱩᱨᱢᱩ ᱡᱤᱣᱤ ᱠᱤᱱ ᱮᱢ ᱞᱮᱫᱟ᱾ ᱯᱷᱩᱞᱳ ᱡᱷᱟᱱᱳ, ᱡᱟᱦᱟᱸᱭ ᱛᱤᱨᱞᱟᱹ ᱟᱭᱳ, ᱡᱟᱦᱟᱸ ᱢᱤᱥᱤ ᱠᱤᱱ ᱛᱟᱦᱮᱸ ᱠᱟᱱᱟ, ᱱᱩᱠᱤᱱ ᱦᱚᱸ ᱟᱵᱚ ᱞᱟᱹᱜᱤᱫ ᱡᱤᱣᱤ ᱠᱤᱱ ᱟᱞᱟᱭ ᱞᱮᱫᱟ᱾ ᱱᱤᱝᱠᱟᱹ ᱠᱟᱛᱮ ᱡᱟᱦᱟᱸ 1855 ᱥᱟᱞ 30ᱥᱮ ᱡᱩᱱ ᱡᱟᱦᱟᱸ ᱦᱩᱞ ᱮᱦᱚᱵ ᱞᱮᱱᱟ, ᱢᱤᱫ ᱥᱮᱨᱢᱟ ᱢᱩᱫᱽᱨᱮ ᱚᱱᱟ ᱦᱩᱞ ᱵᱚᱱᱫᱚ ᱞᱮᱱᱟ, ᱫᱚᱢᱚᱱ ᱞᱮᱫᱟ ᱠᱚ ᱵᱨᱤᱴᱤᱥ ᱥᱚᱨᱠᱟᱨ᱾ ᱢᱮᱱᱠᱷᱟᱱ ᱵᱨᱤᱴᱤᱥ ᱥᱚᱨᱠᱟᱨ ᱩᱱ ᱥᱚᱢᱚᱭ ᱩᱭᱦᱟᱹᱨ ᱵᱷᱟᱵᱽᱱᱟ ᱞᱮᱫᱟᱭ ᱡᱮ ᱱᱩᱠᱩ ᱫᱚ ᱥᱟᱱᱛᱤᱯᱨᱤᱭᱚ ᱥᱮ ᱟᱹᱰᱤ ᱱᱟᱯᱟᱭ ᱛᱮ ᱛᱟᱦᱮᱱ ᱢᱟᱹᱱᱢᱤ ᱠᱟᱱᱟ ᱠᱚ, ᱢᱮᱱᱠᱷᱟᱱ ᱱᱩᱠᱩ ᱡᱩᱫᱤ ᱩᱥᱠᱟᱹᱣ ᱠᱚ ᱦᱩᱭᱩᱜᱼᱟ, ᱱᱩᱠᱩ ᱵᱤᱨᱩᱫᱽ ᱨᱮ ᱡᱩᱫᱤ ᱠᱟᱛᱷᱟ ᱞᱟᱹᱭ ᱦᱩᱭᱩᱜᱼᱟ, ᱱᱩᱠᱩᱣᱟᱜ ᱡᱟᱦᱟᱸ ᱟᱪᱟᱨ ᱟᱪᱚᱨᱚᱱ, ᱨᱤᱛᱤ ᱱᱤᱛᱤ ᱢᱮᱱᱟᱜᱼᱟ, ᱱᱚᱣᱟ ᱨᱮ ᱡᱩᱫᱤ ᱦᱚᱥᱛᱚᱠᱠᱷᱮᱯ ᱦᱩᱭᱩᱜᱼᱟ, ᱛᱟᱦᱞᱮ ᱱᱩᱠᱩ ᱫᱚ ᱠᱤᱱᱛᱩ ᱛᱷᱤᱨ ᱨᱮ ᱵᱟᱠᱚ ᱛᱟᱦᱮᱱᱟ᱾ ᱤᱱᱟᱹ ᱠᱷᱟᱹᱛᱤᱨ ᱵᱨᱤᱴᱤᱥ ᱥᱚᱨᱠᱟᱨ 1855 ᱥᱟᱞ ᱦᱩᱞ ᱡᱟᱦᱟᱸ ᱦᱩᱭ ᱞᱮᱱᱟ, ᱚᱱᱟ ᱯᱚᱨᱮ ᱵᱨᱤᱴᱤᱥ ᱥᱚᱨᱠᱟᱨ ᱚᱱᱟ ᱮᱞᱟᱠᱟ ᱨᱮ ᱡᱟᱛᱮ ᱢᱚᱦᱟᱡᱚᱱ ᱠᱚ, ᱡᱚᱢᱤᱫᱟᱨ ᱠᱚ ᱟᱞᱚ ᱠᱚ ᱵᱚᱞᱚᱱ ᱢᱟ, ᱟᱵᱚᱣᱟᱜ ᱠᱷᱮᱛ ᱦᱟᱥᱟ ᱡᱟᱛᱮ ᱟᱞᱚ ᱠᱚ ᱨᱮᱡ ᱵᱚᱱ ᱢᱟ, ᱟᱵᱚᱣᱟᱜ ᱡᱟᱦᱟᱸ ᱯᱟᱹᱦᱤᱞ ᱠᱷᱚᱱ ᱡᱟᱦᱟᱸ ᱥᱮᱨᱣᱟ ᱢᱮᱱᱟᱜ ᱛᱟᱵᱚᱱᱟ, ᱱᱚᱣᱟ ᱥᱮᱨᱣᱟ, ᱟᱵᱚᱣᱟᱜ ᱨᱤᱛᱤ ᱱᱤᱛᱤ ᱡᱟᱛᱮ ᱱᱟᱭᱛᱮ ᱱᱟᱯᱟᱭ ᱞᱟᱹᱜᱤᱫ ᱛᱮᱵᱚᱱ ᱯᱟᱞᱚᱱ ᱢᱟ, ᱩᱱ ᱥᱚᱢᱚᱭ ᱥᱚᱨᱠᱟᱨ ᱢᱤᱫᱴᱟᱝ ᱥᱟᱱᱛᱟᱞ ᱯᱚᱨᱜᱚᱱᱟ ᱧᱩᱛᱩᱢᱟᱱ ᱢᱤᱫᱴᱟᱝ ᱮᱞᱟᱠᱟᱭ ᱛᱮᱭᱟᱨ ᱞᱮᱫᱟ, ᱡᱮ ᱱᱚᱣᱟ ᱮᱞᱟᱠᱟ ᱨᱮᱫᱚ ᱮᱴᱟᱜ ᱠᱚᱫᱚ ᱵᱟᱠᱚ ᱛᱟᱦᱮᱸ ᱫᱟᱲᱮᱭᱟᱜᱼᱟ ᱥᱮ ᱵᱟᱠᱚ ᱵᱚᱞᱚ ᱫᱟᱲᱮᱭᱟᱜᱼᱟ, ᱱᱚᱣᱟ ᱮᱞᱟᱠᱟ ᱫᱚ ᱥᱟᱱᱛᱟᱲ ᱜᱮᱠᱚ ᱛᱟᱦᱮᱱᱟ ᱮᱵᱚᱝ ᱟᱠᱚᱣᱟᱜ ᱱᱤᱭᱚᱢ ᱞᱮᱠᱟ ᱛᱮᱠᱚ ᱛᱟᱦᱮᱱᱟ᱾ ᱯᱚᱨᱚᱵᱚᱨᱛᱤ ᱠᱟᱞᱮ ᱵᱨᱤᱴᱤᱥ ᱥᱚᱨᱠᱟᱨ ᱟᱭᱤᱱ ᱛᱮᱭᱟᱨ ᱞᱮᱫᱟᱭ ᱡᱮ ᱥᱟᱱᱛᱟᱲᱟᱜ ᱠᱷᱮᱛ ᱦᱟᱥᱟ ᱫᱚ ᱮᱴᱟᱜ ᱡᱟᱹᱛ ᱨᱮᱱ ᱫᱚ ᱵᱟᱠᱚ ᱦᱟᱛᱟᱣᱟ ᱥᱮ ᱵᱟᱠᱚ ᱦᱟᱛᱟᱣ ᱫᱟᱲᱮᱭᱟᱜᱼᱟ᱾ ᱢᱮᱱᱠᱷᱟᱱ ᱪᱮᱫ ᱵᱚᱱ ᱧᱮᱞ ᱮᱫᱟ ᱱᱤᱛᱚᱜ? ᱡᱟᱦᱟᱸ ᱚᱫᱷᱤᱠᱟᱨ ᱢᱮᱱᱟᱜ ᱛᱟᱵᱚᱱᱟ ᱥᱚᱝᱵᱤᱫᱷᱟᱱ ᱨᱮ, ᱡᱮ ᱵᱨᱤᱴᱤᱥ ᱥᱚᱨᱠᱟᱨ ᱥᱚᱢᱚᱭ ᱡᱟᱦᱟᱸ ᱚᱫᱷᱤᱠᱟᱨ ᱮᱢᱟᱫ ᱵᱚᱱ ᱛᱟᱦᱮᱸᱫ, ᱚᱱᱟ ᱚᱫᱷᱤᱠᱟᱨ ᱠᱷᱚᱱ ᱟᱵᱚ ᱵᱚᱱ ᱯᱩᱪᱩᱡᱚᱜ ᱠᱟᱱᱟ, ᱥᱮ ᱟᱵᱚ ᱥᱚᱨᱠᱟᱨ ᱯᱟᱦᱴᱟ ᱠᱷᱚᱱ ᱟᱵᱚᱣᱟᱜ ᱚᱫᱷᱤᱠᱟᱨ ᱥᱚᱨᱠᱟᱨᱟᱜ ᱢᱚᱫᱚᱫ ᱛᱮ ᱨᱮᱡ ᱮᱫ ᱵᱚᱱᱟ ᱠᱚ᱾ ᱟᱵᱚᱣᱟᱜ ᱵᱤᱨ ᱠᱷᱚᱱᱟᱜ ᱠᱚ ᱞᱟᱜᱟᱭᱮᱫ ᱵᱚᱱᱟ, ᱰᱮᱣᱪᱟ ᱯᱟᱪᱟᱢᱤ, ᱟᱡᱚᱫᱤᱭᱟᱹ ᱵᱩᱨᱩ, ᱱᱚᱝᱠᱟᱱᱟᱜ ᱟᱨᱚ ᱮᱢᱟᱱ ᱮᱢᱟᱱ ᱡᱟᱭᱜᱟ, ᱡᱟᱦᱟᱸ ᱩᱲᱤᱥᱥᱟ ᱨᱮ, ᱡᱷᱟᱲᱠᱷᱚᱸᱰ ᱨᱮ ᱥᱚᱨᱠᱟᱨ ᱠᱟᱨᱠᱷᱟᱱᱟ ᱧᱩᱛᱩᱢ ᱛᱮ, ᱵᱤᱵᱷᱤᱱᱱᱚ ᱨᱚᱠᱚᱢ ᱯᱚᱨᱤᱠᱚᱞᱯᱚᱱᱟ ᱧᱩᱛᱩᱢ ᱛᱮ ᱡᱟᱦᱟᱸ ᱠᱚᱨᱮ ᱟᱵᱚ ᱥᱟᱱᱛᱟᱲ ᱠᱚ ᱢᱮᱱᱟᱜ ᱵᱚᱱᱟ, ᱚᱱᱟ ᱠᱚ ᱡᱟᱭᱜᱟ ᱠᱷᱚᱱᱟᱜ ᱠᱚ ᱞᱟᱜᱟᱭᱮᱫ ᱵᱚᱱᱟ ᱠᱚ᱾ ᱛᱟᱦᱞᱮ ᱟᱵᱚᱣᱟᱜ ᱪᱮᱫ ᱜᱮ ᱱᱤᱛᱚᱜ ᱩᱭᱦᱟᱹᱨ ᱵᱷᱟᱵᱽᱱᱟ ᱦᱩᱭᱩᱜ ᱛᱟᱵᱚᱱᱟ? ᱡᱮ ᱢᱤᱫᱴᱟᱝ ᱜᱮ ᱩᱭᱦᱟᱹᱨ ᱵᱷᱟᱵᱽᱱᱟ, ᱚᱱᱟ ᱫᱚ ᱦᱩᱭᱩᱜ ᱠᱟᱱᱟ ᱟᱵᱚ ᱡᱩᱢᱤᱫ ᱛᱟᱦᱮᱸ ᱦᱩᱭᱩᱜ ᱛᱟᱵᱚᱱᱟ᱾ ᱡᱩᱢᱤᱫ ᱡᱩᱫᱤ ᱵᱟᱵᱚ ᱛᱟᱦᱮᱱᱟ, ᱛᱟᱦᱞᱮ ᱟᱵᱚ ᱫᱚ ᱵᱷᱚᱵᱤᱥᱥᱚᱛ ᱨᱮ ᱡᱟᱦᱟᱸ ᱟᱵᱚᱣᱟᱜ ᱟᱹᱭᱫᱟᱹᱨ, ᱚᱱᱟ ᱟᱹᱭᱫᱟᱹᱨ ᱠᱷᱚᱱᱟᱜ ᱵᱚᱱ ᱥᱟᱦᱟᱜ ᱟᱵᱚᱱ ᱥᱮ ᱵᱚᱱ ᱨᱮᱡ ᱦᱚᱪᱚᱜ ᱟᱵᱚᱱ᱾ ᱟᱵᱚᱣᱟᱜ ᱡᱩᱫᱤ ᱯᱚᱥᱪᱤᱢ ᱵᱚᱝᱜᱚ ᱨᱮᱱᱟᱜ ᱠᱟᱛᱷᱟᱧ ᱞᱟᱹᱭ ᱛᱟᱵᱚᱱᱟ, ᱡᱟᱦᱟᱸ ᱟᱵᱚᱣᱟᱜ ᱟᱹᱭᱫᱟᱹᱨ ᱢᱮᱱᱟᱜᱼᱟ, ᱡᱟᱦᱟᱸ ᱟᱵᱚ ᱥᱚᱝᱵᱤᱫᱷᱟᱱ ᱨᱮ ᱢᱤᱫᱴᱟᱝ ᱟᱞᱟᱫᱟ ᱡᱟᱹᱛ ᱞᱮᱠᱟᱛᱮ ᱡᱟᱦᱟᱸ ᱪᱷᱟᱹᱴᱭᱟᱹᱨ ᱢᱮᱱᱟᱜ ᱵᱚᱱᱟ, ᱡᱟᱦᱟᱸ ᱟᱵᱚᱣᱟᱜ ᱚᱫᱷᱤᱠᱟᱨ ᱢᱮᱱᱟᱜ ᱛᱟᱵᱚᱱᱟ, ᱚᱱᱟ ᱚᱫᱷᱤᱠᱟᱨ ᱠᱷᱚᱱᱟᱜ ᱠᱚ ᱨᱮᱡ ᱮᱫ ᱵᱚᱱᱟ᱾ ᱥᱟᱨᱟ ᱯᱚᱥᱪᱤᱢ ᱵᱟᱝᱞᱟ ᱨᱮ ᱪᱮᱫ ᱧᱮᱞᱚᱜ ᱠᱟᱱᱟ? ᱟᱵᱚᱣᱟᱜ ᱡᱟᱦᱟᱸ ST certificate, fake ST certificate ᱛᱮ ᱯᱮᱨᱮᱡ ᱟᱠᱟᱱᱟ, ᱞᱟᱠᱷ ᱞᱟᱠᱷ ᱯᱷᱮᱠ ST certificate ᱦᱩᱭ ᱟᱠᱟᱱᱟ᱾ ᱱᱚᱣᱟ ᱞᱟᱦᱟ ᱡᱟᱦᱟᱸ ᱡᱚᱢᱟᱱᱟ ᱯᱟᱞᱴᱟᱣ ᱠᱟᱱᱟ, ᱱᱤᱛᱚᱜ ᱡᱟᱦᱟᱸᱭ ᱥᱚᱨᱠᱟᱨ ᱢᱮᱱᱟᱭᱟ, ᱱᱩᱭ ᱥᱚᱨᱠᱟᱨ ᱞᱟᱦᱟ ᱨᱤᱱᱤᱡ ᱡᱟᱦᱟᱸ ᱥᱚᱨᱠᱟᱨ ᱛᱟᱦᱮᱸ ᱠᱟᱱᱟᱭ, ᱚᱱᱟ ᱥᱚᱨᱠᱟᱨ ᱞᱟᱦᱟ ᱨᱮᱱ ᱡᱟᱦᱟᱸᱭ ᱥᱚᱨᱠᱟᱨ ᱠᱤᱱ ᱛᱟᱦᱮᱸ ᱠᱟᱱᱟ, ᱩᱱᱠᱤᱱ ᱵᱟᱱᱟᱨ ᱥᱚᱨᱠᱟᱨ ᱜᱮ ᱱᱚᱣᱟ ᱨᱮ ᱫᱟᱭᱤ ᱢᱮᱱᱟᱜ ᱠᱤᱱᱟ᱾ ᱟᱵᱚ ᱡᱟᱦᱟᱸᱭ ᱫᱤᱠᱩ ᱠᱚ, ᱩᱱᱠᱩ ᱫᱤᱠᱩ ᱠᱚ ᱟᱵᱚᱣᱟᱜ ᱱᱚᱣᱟ ST ᱥᱩᱡᱳᱜᱽ ᱦᱟᱛᱟᱣ ᱠᱟᱛᱮ ᱟᱵᱚᱣᱟᱜ ᱡᱟᱦᱟᱸ ᱱᱟᱡᱽᱡᱚ ᱚᱫᱷᱤᱠᱟᱨ, ᱟᱵᱚᱣᱟᱜ ᱡᱟᱦᱟᱸ ᱪᱟᱹᱠᱨᱤ ᱵᱟᱹᱠᱨᱤ ᱨᱮ ᱵᱤᱵᱷᱤᱱᱱᱚ ᱡᱟᱭᱜᱟ ᱨᱮ ᱡᱟᱦᱟᱸ ᱟᱵᱚᱣᱟᱜ ᱨᱤᱡᱟᱨᱵᱷ ᱠᱳᱴᱟ ᱢᱮᱱᱟᱜᱼᱟ, ᱚᱱᱟ ᱨᱤᱡᱟᱨᱵᱷ ᱠᱳᱴᱟ ᱟᱠᱚ ᱠᱚ ᱫᱚᱠᱷᱚᱞ ᱮᱫᱟ᱾ ᱛᱚ ᱱᱤᱭᱟᱹ ᱠᱷᱚᱱᱟᱜ ᱟᱵᱚᱱᱟᱜ ᱢᱤᱫᱴᱟᱝ ᱜᱮ ᱩᱯᱟᱹᱭ ᱦᱩᱭᱩᱜ ᱠᱟᱱᱟ, ᱚᱱᱟ ᱫᱚ ᱟᱵᱚ ᱡᱩᱢᱤᱫ ᱦᱩᱭᱩᱜ ᱛᱟᱵᱚᱱᱟ, ᱡᱩᱢᱤᱫ ᱠᱟᱛᱮ ᱞᱟᱹᱲᱦᱟᱹᱭ ᱦᱩᱭᱩᱜ ᱛᱟᱵᱚᱱᱟ᱾ ᱟᱵᱚᱣᱟᱜ ᱡᱟᱦᱟᱸ ᱦᱚᱠ ᱟᱹᱭᱫᱟᱹᱨ, ᱚᱱᱟ ᱦᱚᱠ ᱟᱹᱭᱫᱟᱹᱨ ᱡᱟᱛᱮ ᱟᱵᱚ ᱟᱞᱚ ᱵᱚᱱ ᱯᱩᱪᱩᱡᱚᱜ ᱢᱟ᱾ ᱵᱟᱝᱠᱷᱟᱱ ᱢᱤᱫ ᱥᱚᱢᱚᱭ ᱪᱤᱠᱟᱹᱜᱼᱟ, ᱟᱵᱚ ᱫᱚ ᱥᱟᱱᱟᱢ ᱠᱷᱚᱱᱟᱜ ᱵᱚᱱ ᱯᱩᱪᱩᱡᱚᱜᱼᱟ, ᱟᱵᱚᱣᱟᱜ ᱡᱟᱦᱟᱸ ᱚᱥᱛᱤᱛᱛᱚ, ᱚᱱᱟ ᱚᱥᱛᱤᱛᱛᱚ ᱜᱮ ᱵᱤᱯᱚᱱᱱᱚᱜᱼᱟ᱾ ᱥᱟᱶᱛᱮ ᱟᱵᱚᱣᱟᱜ ᱡᱟᱦᱟᱸ ᱡᱟᱱᱟᱢ ᱟᱲᱟᱝ ᱛᱮ, ᱡᱟᱦᱟᱸ ᱟᱵᱚᱣᱟᱜ ᱯᱚᱥᱪᱤᱢ ᱵᱟᱝᱞᱟ ᱨᱮ ᱠᱚᱞᱮᱡᱽ ᱠᱷᱚᱱᱟᱜ ᱯᱨᱟᱭᱢᱟᱨᱤ ᱥᱛᱚᱨ ᱯᱚᱨᱡᱚᱱᱛᱚ ᱡᱟᱦᱟᱸ ᱚᱞᱚᱜ ᱯᱟᱲᱦᱟᱣ ᱨᱮᱱᱟᱜ ᱵᱮᱵᱚᱥᱛᱷᱟ ᱢᱮᱱᱟᱜᱼᱟ, ᱱᱚᱣᱟ ᱠᱚ ᱯᱚᱨᱤᱠᱟᱴᱷᱟᱢᱳ ᱴᱷᱤᱠ ᱥᱟᱺᱦᱤᱡ ᱵᱟᱹᱱᱩᱜ ᱟᱹᱱᱤᱡ᱾ ᱱᱤᱛᱚᱜ ᱦᱚᱸ ᱡᱟᱦᱟᱸ ᱥᱟᱱᱛᱟᱞᱤ ᱢᱤᱰᱤᱭᱟᱢ ᱥᱠᱩᱞ ᱢᱮᱱᱟᱜᱼᱟ, ᱤᱱᱴᱤᱜᱨᱮᱴᱮᱰ ᱡᱟᱦᱟᱸ ᱥᱠᱩᱞ ᱠᱚ, ᱚᱱᱟ ᱥᱠᱩᱞ ᱠᱚᱨᱮ ᱢᱟᱪᱮᱫ ᱜᱚᱢᱠᱮ ᱠᱚ ᱵᱟᱠᱚ ᱱᱤᱭᱳᱜ ᱟᱠᱟᱱᱟ᱾ ᱵᱳᱭ ᱠᱚᱨᱮᱱᱟᱜ ᱚᱵᱷᱟᱵᱽ ᱢᱮᱱᱟᱜᱼᱟ᱾ ᱢᱤᱫᱴᱟᱝ ᱜᱮ ᱱᱚᱣᱟ ᱥᱩᱡᱳᱜᱽ ᱠᱚ ᱡᱩᱫᱤ ᱟᱵᱚ ᱦᱟᱛᱟᱣ ᱦᱩᱭᱩᱜ ᱛᱟᱵᱚᱱᱟ, ᱛᱟᱦᱞᱮ ᱡᱩᱢᱤᱫ ᱦᱩᱭᱩᱜ ᱛᱟᱵᱚᱱᱟ᱾ ᱡᱩᱢᱤᱫ ᱠᱟᱛᱮ ᱡᱟᱦᱟᱸᱭ ᱡᱟᱦᱟᱸ ᱞᱮᱠᱟ ᱛᱮᱜᱮ ᱵᱚᱱ ᱡᱩᱢᱤᱫᱚᱜ, ᱥᱟᱢᱟᱡᱤᱠ ᱵᱷᱟᱵᱽ ᱛᱮᱵᱚᱱ ᱡᱩᱢᱤᱫᱚᱜ, ᱨᱟᱡᱽᱱᱳᱭᱛᱤᱠ ᱵᱷᱟᱵᱽ ᱛᱮᱵᱚᱱ ᱡᱩᱢᱤᱫᱚᱜ, ᱟᱨ ᱵᱟᱝ ᱡᱟᱦᱟᱸ ᱞᱮᱠᱟ ᱛᱮᱜᱮ ᱵᱚᱱ ᱡᱩᱢᱤᱫᱚᱜ, ᱟᱵᱚᱣᱟᱜ ᱥᱟᱱᱟᱢᱟᱜ ᱜᱮ ᱢᱤᱫᱴᱟᱝ ᱴᱟᱨᱜᱮᱴ ᱛᱟᱦᱮᱱ ᱠᱟᱱᱟ, ᱫᱚᱨᱠᱟᱨ ᱠᱟᱱᱟ, ᱥᱮ ᱡᱟᱦᱟᱸᱭ ᱥᱟᱱᱟᱢᱟᱜ ᱜᱮ ᱢᱤᱫᱴᱟᱝ ᱞᱚᱠᱠᱷᱚ ᱛᱟᱦᱮᱸ ᱠᱟᱱᱟ ᱡᱮ ᱥᱚᱨᱠᱟᱨ ᱴᱷᱮᱱ ᱠᱷᱚᱱᱟᱜ ᱪᱟᱯ ᱠᱟᱛᱮ, ᱚᱱᱟ ᱫᱚ ᱨᱟᱡᱽᱱᱳᱭᱛᱤᱠ ᱵᱷᱟᱵᱽ ᱛᱮ ᱟᱱᱫᱳᱞᱚᱱ ᱠᱟᱛᱮ ᱦᱩᱭᱩᱜ, ᱥᱟᱢᱟᱡᱤᱠ ᱵᱷᱟᱵᱽ ᱛᱮ ᱟᱱᱫᱳᱞᱚᱱ ᱠᱟᱛᱮ ᱦᱩᱭᱩᱜ, ᱯᱟᱨᱞᱟᱢᱮᱱᱴ ᱨᱮ ᱦᱩᱭᱩᱜ, ᱵᱤᱫᱷᱟᱱ ᱥᱚᱵᱷᱟ ᱨᱮ ᱦᱩᱭᱩᱜ, ᱯᱨᱚᱛᱤᱵᱟᱫ ᱠᱟᱛᱮ, ᱞᱟᱹᱲᱦᱟᱹᱭ ᱠᱟᱛᱮ, ᱟᱱᱫᱳᱞᱚᱱ ᱠᱟᱛᱮ ᱟᱵᱚᱣᱟᱜ ᱱᱚᱣᱟ ᱚᱫᱷᱤᱠᱟᱨ, ᱟᱵᱚᱣᱟᱜ ᱱᱚᱣᱟ ᱟᱹᱭᱫᱟᱹᱨ ᱟᱵᱚ ᱵᱚᱱ ᱦᱟᱛᱟᱣᱟ, ᱥᱮ ᱡᱳᱨ ᱠᱟᱛᱮ ᱵᱚᱱ ᱦᱟᱛᱟᱣᱟ 30 ᱡᱩᱱ ᱨᱮ᱾ ᱱᱚᱣᱟ ᱜᱮ ᱟᱵᱚᱣᱟᱜ ᱠᱤᱨᱭᱟᱹ ᱦᱩᱭ ᱦᱚᱪᱚᱱ, ᱱᱚᱣᱟ ᱜᱮ ᱟᱵᱚᱣᱟᱜ ᱥᱚᱯᱚᱛ ᱦᱩᱭ ᱦᱚᱪᱚᱱ᱾ ᱱᱤᱭᱟᱹ ᱠᱚ ᱞᱟᱹᱭ ᱠᱟᱛᱮ ᱜᱮ ᱥᱟᱱᱟᱢ ᱠᱚᱜᱮ ᱢᱟ ᱮᱱᱠᱷᱟᱱ ᱟᱨ ᱢᱤᱫ ᱫᱷᱟᱣ ᱜᱚᱰ ᱡᱚᱦᱟᱨ, ᱟᱥᱤᱥ ᱫᱩᱞᱟᱹᱲ ᱮᱢ ᱠᱟᱛᱮ ᱤᱧᱟᱹᱜ ᱠᱷᱟᱴᱚ ᱢᱟᱪᱷᱟ ᱵᱚᱠᱛᱚᱵᱵᱚ ᱱᱚᱰᱮ ᱜᱤᱧ ᱢᱩᱪᱟᱹᱫ ᱠᱮᱫᱟ᱾